ᱜᱮ ᱩᱱᱤ ᱫᱤᱱᱟᱹᱢ ᱫᱤᱱ ᱱᱚᱝᱠᱟ ᱟᱹᱰᱤ ᱟᱸᱴᱮ ᱧᱩᱭᱮᱫ ᱠᱟᱱ ᱛᱟᱦᱮᱸ ᱠᱟᱱᱟ ᱟᱨ ᱢᱤᱫ ᱵᱩᱞ ᱢᱟᱛᱟᱞ ᱜᱮᱭ ᱛᱟᱦᱮᱱ ᱠᱟᱱ ᱛᱟᱦᱮᱱᱟ᱾ ᱟᱨ ᱱᱚᱝᱠᱟ ᱵᱩᱞ ᱢᱟᱛᱟᱞ ᱨᱮᱭᱟᱜ ᱯᱚᱨᱤᱱᱟᱢ ᱜᱮ ᱦᱩᱭᱱᱟ ᱡᱮ ᱚᱠᱟ ᱫᱚ ᱱᱚᱣᱟ ᱠᱩᱧ ᱨᱮ ᱩᱱᱤ ᱵᱩᱞ ᱵᱤᱥᱚᱭ ᱨᱮᱜᱮ ᱩᱱᱤ ᱫᱚᱭ ᱧᱩᱨᱦᱟᱹᱣ ᱟᱠᱟᱱ ᱛᱟᱦᱮᱱᱟ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟ ᱜᱮ ᱤᱧ ᱥᱚᱦᱚᱨ ᱥᱮᱴᱮᱨᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱛᱮᱦᱮᱧ ᱦᱚᱸ ᱟᱨᱦᱚᱸ ᱢᱤᱫᱴᱟᱝ ᱫᱩᱠ ᱨᱮᱭᱟᱜ ᱠᱷᱚᱵᱚᱨ ᱞᱟᱹᱭᱛᱮ ᱟᱯᱮ ᱠᱚ ᱛᱟᱞᱟᱨᱮᱧ ᱥᱚᱦᱚᱨ ᱥᱮᱴᱮᱨ ᱟᱠᱟᱱᱟ᱾ ᱡᱟᱦᱟᱸ ᱫᱩᱠ ᱨᱮᱭᱟᱜ ᱠᱷᱚᱵᱚᱨ ᱫᱚ ᱚᱠᱟ ᱵᱟᱰᱟᱭᱚᱜ ᱠᱟᱱᱟ, ᱠᱷᱚᱵᱚᱨ ᱞᱮᱠᱟᱛᱮ ᱟᱸᱡᱚᱢᱚᱜ ᱠᱟᱱᱟ ᱡᱮ ᱚᱠᱟ ᱫᱚ ᱰᱩᱢᱨᱤᱭᱟᱹ ᱟᱛᱳ ᱨᱮᱭᱟᱜ ᱜᱷᱚᱴᱚᱱᱟ ᱜᱷᱟᱴᱟᱣ ᱟᱠᱟᱱ, ᱚᱠᱟ ᱫᱚ ᱢᱤᱫᱴᱟᱝ ᱦᱚᱲ 30 ᱵᱚᱪᱷᱚᱨ ᱨᱮᱱ, ᱩᱱᱤ ᱫᱚ ᱠᱩᱧ ᱨᱮᱭ ᱪᱟᱰᱚ ᱜᱚᱡ ᱮᱱᱟ᱾ ᱱᱚᱣᱟ ᱠᱷᱚᱵᱚᱨ ᱟᱸᱡᱚᱢᱚᱜ ᱠᱟᱱᱟ᱾ ᱱᱚᱣᱟ ᱠᱷᱚᱵᱚᱨ ᱟᱸᱡᱚᱢ ᱠᱟᱛᱮ ᱜᱚᱴᱟ ᱰᱩᱢᱨᱤᱭᱟᱹ ᱦᱚᱲ ᱴᱷᱮᱱ ᱟᱹᱰᱤ ᱪᱟᱣ ᱢᱟᱨᱟᱣ ᱛᱮ ᱯᱟᱥᱱᱟᱣ ᱮᱱᱟ᱾ ᱟᱨ ᱯᱟᱥᱱᱟᱣ ᱮᱱ ᱠᱷᱟᱱ ᱰᱩᱢᱨᱤᱭᱟᱹ ᱟᱛᱳ ᱨᱮᱱ ᱦᱚᱲ ᱚᱱᱟ ᱠᱩᱧ ᱴᱷᱮᱱ ᱠᱚ ᱦᱮᱡ ᱮᱱᱟ ᱟᱨ ᱠᱩᱧ ᱠᱚ ᱩᱭᱩᱝ ᱠᱟᱛᱮ ᱠᱚ ᱧᱮᱞ ᱠᱮᱫᱮᱭᱟ, ᱚᱱᱟ ᱠᱩᱧ ᱨᱮ ᱢᱤᱫᱴᱟᱝ ᱦᱚᱲᱮ ᱩᱱᱩᱢ ᱜᱚᱡ ᱟᱠᱟᱱᱟ ᱟᱨ ᱩᱱᱤ ᱫᱚᱭ ᱪᱟᱢᱯᱤᱞ ᱟᱠᱟᱱᱟ᱾ ᱱᱚᱣᱟ ᱠᱷᱚᱵᱚᱨ ᱵᱟᱰᱟᱭ ᱠᱟᱛᱮ ᱞᱟᱞᱢᱟᱹᱴᱤᱭᱟᱹ ᱛᱷᱟᱱᱟ ᱨᱮᱱ ᱛᱷᱟᱱᱟ ᱯᱨᱚᱵᱷᱟᱨᱤ ᱠᱚ ᱠᱷᱚᱵᱚᱨ ᱟᱫᱮᱭᱟ ᱟᱨ ᱩᱱᱤ ᱠᱷᱚᱵᱚᱨ ᱟᱫᱮ ᱥᱟᱶᱛᱮ ᱛᱷᱟᱱᱟ ᱯᱨᱚᱵᱷᱟᱨᱤ ᱦᱚᱸ ᱟᱡ ᱨᱮᱱ ᱫᱚᱞ ᱵᱚᱞ ᱠᱮ ᱥᱟᱛ ᱚᱱᱟ ᱜᱷᱚᱴᱱᱟ ᱥᱛᱷᱚᱞ ᱨᱮᱭ ᱥᱚᱦᱚᱨ ᱥᱮᱴᱮᱨ ᱮᱱᱟ᱾ ᱟᱨ ᱜᱷᱚᱴᱱᱟ ᱥᱛᱷᱚᱞ ᱨᱮ ᱥᱚᱦᱚᱨ ᱥᱮᱴᱮᱨ ᱠᱟᱛᱮ ᱩᱱᱤ ᱫᱚ ᱩᱱᱤᱭᱟᱜ ᱢᱚᱡᱩᱫᱜᱤ ᱨᱮᱜᱮ ᱚᱱᱟ ᱜᱚᱡ ᱦᱚᱲᱢᱚ ᱠᱚ ᱩᱰᱩᱠ ᱠᱮᱫ ᱛᱟᱭᱟ᱾ ᱟᱨ ᱚᱱᱟ ᱜᱚᱡ ᱦᱚᱲᱢᱚ ᱫᱚ ᱟᱹᱰᱤ ᱵᱟᱹᱲᱤᱡ ᱥᱚ ᱠᱟᱱ ᱛᱟᱦᱮᱸ ᱠᱟᱱᱟ, ᱪᱮᱫᱟᱜ ᱮᱱᱛᱮ ᱚᱱᱟ ᱫᱚ ᱨᱚᱠᱟᱣᱟᱜ ᱫᱚ ᱵᱟᱝ, ᱚᱱᱟ 3-4 ᱫᱤᱱ ᱨᱮ ᱩᱱᱤ ᱫᱚᱭ ᱩᱱᱩᱢ ᱜᱚᱡ ᱟᱠᱟᱱ ᱛᱟᱦᱮᱸᱜᱼᱟ, ᱱᱚᱝᱠᱟ ᱠᱷᱚᱵᱚᱨ ᱵᱟᱰᱟᱭᱚᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚ, ᱱᱚᱣᱟ ᱠᱷᱚᱵᱚᱨ ᱟᱸᱡᱚᱢᱮᱱᱟ, ᱵᱟᱰᱟᱭᱮᱱᱟ, ᱟᱨ ᱱᱚᱣᱟ ᱠᱷᱚᱵᱚᱨ ᱟᱯᱮᱧ ᱵᱟᱰᱟᱭ ᱦᱚᱪᱚᱭᱮᱫ ᱯᱮᱭᱟ᱾ ᱱᱚᱣᱟ ᱠᱷᱚᱵᱚᱨ ᱫᱚ ᱠᱟᱱᱟ ᱚᱠᱟ ᱫᱚ ᱜᱳᱰᱰᱟ ᱡᱮᱞᱟ ᱨᱮᱱᱟᱜ ᱞᱟᱞᱢᱟᱹᱴᱤᱭᱟᱹ ᱛᱷᱟᱱᱟ ᱪᱷᱮᱛᱨᱚ ᱚᱱᱛᱚᱨᱜᱚᱛ ᱨᱮ ᱯᱟᱲᱟᱜ ᱠᱟᱱ ᱚᱠᱟ ᱫᱚ ᱰᱩᱢᱨᱤᱭᱟᱹ ᱟᱛᱳ ᱨᱮ᱾ ᱟᱨ ᱚᱱᱟ ᱰᱩᱢᱨᱤᱭᱟᱹ ᱟᱛᱳ ᱨᱮᱜᱮ ᱱᱚᱣᱟ ᱜᱷᱚᱴᱱᱟ ᱜᱷᱟᱴᱟᱣ ᱟᱠᱟᱱᱟ, ᱡᱟᱦᱟᱸ ᱫᱚ ᱚᱠᱟ ᱩᱱᱤ 30 ᱵᱚᱪᱷᱚᱨ ᱨᱮᱱ ᱚᱸᱰᱮ ᱚᱱᱟ ᱠᱩᱧ ᱨᱮᱭ ᱪᱟᱰᱚ ᱜᱚᱡ ᱟᱠᱟᱱᱟ᱾ ᱛᱚᱵᱮ ᱠᱷᱟᱱ ᱫᱮᱞᱟ ᱵᱤᱥᱛᱟᱨ ᱛᱮ ᱱᱚᱣᱟ ᱠᱟᱛᱷᱟ ᱵᱚᱱ ᱵᱟᱰᱟᱭ ᱞᱟᱹᱜᱤᱫ ᱡᱮ ᱩᱱᱤᱭᱟᱜ ᱚᱠᱟ ᱜᱚᱡ ᱦᱚᱲᱢᱚ ᱠᱚ ᱩᱰᱩᱠ ᱠᱮᱫ ᱟᱨ ᱩᱱᱤ ᱠᱚ ᱵᱟᱪᱷᱱᱟᱣ ᱠᱮᱫᱮ, ᱩᱱᱤ ᱫᱚ ᱠᱟᱱᱟᱭ ᱰᱩᱢᱨᱤᱭᱟᱹ ᱟᱛᱳ ᱨᱤᱱᱤᱡ ᱜᱮ ᱥᱚᱜᱽᱞᱮ ᱴᱚᱞᱟ ᱟᱛᱳ ᱨᱮᱱ ᱚᱠᱚᱭ ᱫᱚ ᱥᱩᱥᱤᱞ ᱥᱚᱨᱮᱱ ᱧᱩᱛᱩᱢᱟᱱ ᱦᱚᱲ, ᱩᱱᱤ 30 ᱵᱚᱪᱷᱚᱨ ᱨᱮᱱ ᱩᱱᱤ ᱫᱚᱭ ᱩᱱᱩᱢ ᱜᱚᱡ ᱟᱠᱟᱱᱟ᱾ ᱵᱟᱝᱢᱟ ᱵᱟᱲᱟᱭᱚᱜ ᱠᱟᱱᱟ ᱡᱮ ᱩᱱᱤ ᱥᱩᱥᱤᱞ ᱥᱚᱨᱮᱱ ᱫᱚ ᱩᱱᱤ ᱫᱚ 2 ᱵᱚᱪᱷᱚᱨ ᱞᱟᱦᱟ ᱠᱷᱚᱱ ECL ᱨᱮᱭ ᱱᱩᱠᱨᱤ ᱠᱟᱱ ᱛᱟᱦᱮᱱᱟ᱾ ᱟᱨ ᱩᱱᱤ ᱫᱚ ᱟᱹᱰᱤ ᱟᱸᱴ ᱦᱟᱺᱰᱤ ᱯᱟᱹᱣᱨᱟᱹᱭ ᱧᱩᱭᱮᱫ ᱠᱟᱱ ᱛᱟᱦᱮᱸ ᱠᱟᱱᱟ᱾ ᱟᱨ ᱩᱱᱤ ᱦᱟᱺᱰᱤ ᱯᱟᱹᱣᱨᱟᱹ ᱟᱹᱰᱤ ᱟᱸᱴᱮ ᱧᱩᱭᱮᱫ ᱠᱷᱟᱹᱛᱤᱨ ᱛᱮ ᱚᱠᱟ ᱫᱚ ᱟᱡ ᱵᱟᱹᱦᱩ ᱩᱱᱤ ᱦᱚᱸᱭ ᱫᱟᱹᱲ ᱟᱠᱟᱫ ᱛᱟᱦᱮᱱᱟ᱾ ᱟᱨ ᱩᱱᱤ ᱫᱚ ᱟᱡ ᱢᱚᱛᱚ ᱚᱲᱟᱜ ᱨᱮ ᱥᱟᱶᱛᱮ ᱟᱡ ᱜᱚᱜᱚ ᱛᱟᱹᱠᱤᱱ ᱵᱟᱨ ᱦᱚᱲ ᱠᱤᱱ ᱛᱟᱦᱮᱸ ᱠᱟᱱᱟ᱾ ᱟᱨ ᱟᱹᱰᱤ ᱧᱩ ᱠᱷᱟᱹᱛᱤᱨ ᱛᱮ ᱟᱡ ᱵᱟᱹᱦᱩ ᱫᱚᱭ ᱧᱤᱨ ᱵᱟᱹᱜᱤ ᱠᱟᱣᱫᱮ ᱛᱟᱦᱮᱸ ᱠᱟᱱᱟ᱾ ᱟᱨ ᱱᱚᱝᱠᱟ ᱠᱷᱚᱵᱚᱨ ᱛᱮ ᱵᱟᱰᱟᱭᱚᱜ ᱠᱟᱱᱟ ᱡᱮ ᱩᱱᱤ ᱨᱮᱱ ᱜᱤᱫᱟᱹᱨ ᱯᱤᱫᱟᱹᱨ ᱪᱤᱞᱤ ᱦᱚᱸ ᱵᱟᱝ ᱠᱚ ᱛᱟᱦᱮᱸ ᱠᱟᱱᱟ᱾ ᱟᱨ ᱱᱚᱝᱠᱟ ᱜᱮ ᱩᱱᱤ ᱫᱤᱱᱟᱹᱢ ᱫᱤᱱ ᱱᱚᱝᱠᱟ ᱟᱹᱰᱤ ᱟᱸᱴᱮ ᱧᱩᱭᱮᱫ ᱠᱟᱱ ᱛᱟᱦᱮᱸ ᱠᱟᱱᱟ ᱟᱨ ᱢᱤᱫ ᱵᱩᱞ ᱢᱟᱛᱟᱞ ᱜᱮᱭ ᱛᱟᱦᱮᱱ ᱠᱟᱱ ᱛᱟᱦᱮᱱᱟ᱾ ᱟᱨ ᱱᱚᱝᱠᱟ ᱵᱩᱞ ᱢᱟᱛᱟᱞ ᱨᱮᱭᱟᱜ ᱯᱚᱨᱤᱱᱟᱢ ᱜᱮ ᱦᱩᱭᱱᱟ ᱡᱮ ᱚᱠᱟ ᱫᱚ ᱱᱚᱣᱟ ᱠᱩᱧ ᱨᱮ ᱩᱱᱤ ᱵᱩᱞ ᱵᱤᱥᱚᱭ ᱨᱮᱜᱮ ᱩᱱᱤ ᱫᱚᱭ ᱧᱩᱨᱦᱟᱹᱣ ᱟᱠᱟᱱ ᱛᱟᱦᱮᱱᱟ᱾ ᱟᱨ ᱚᱱᱟ ᱠᱩᱧ ᱨᱮᱭ ᱧᱩᱨᱦᱟᱹᱭᱮᱱ ᱛᱮ ᱩᱱᱤ ᱫᱚᱭ ᱜᱚᱡ ᱮᱱᱟᱭ ᱥᱮ ᱵᱚᱸᱜᱟ ᱛᱟᱞᱟᱣ ᱟᱠᱟᱱ ᱛᱟᱦᱮᱸ ᱠᱟᱱᱟ᱾ ᱟᱨ ᱩᱱᱤ ᱨᱮᱱ ᱣᱟᱨᱮᱥ ᱥᱮ ᱟᱡ ᱵᱟᱹᱦᱩ ᱱᱚᱝᱠᱟ ᱩᱱᱤ ᱟᱡ ᱥᱚᱸᱜᱮ ᱥᱮ ᱟᱡ ᱚᱲᱟᱜ ᱨᱮ ᱵᱟᱭ ᱛᱟᱦᱮᱸ ᱠᱟᱱ ᱞᱮᱠᱟᱛᱮ ᱩᱱᱤ ᱫᱚ ᱩᱱᱤᱭᱟᱜ ᱠᱷᱚᱡᱽ ᱛᱚᱞᱟᱥ ᱵᱟᱝ ᱦᱩᱭᱩᱜ ᱠᱟᱱ ᱞᱮᱠᱟᱛᱮ ᱚᱱᱟ ᱠᱩᱧ ᱵᱷᱤᱛᱨᱤ ᱨᱮᱜᱮ ᱵᱟᱨ-ᱯᱮ ᱫᱤᱱᱮ ᱛᱟᱦᱮᱸᱭᱮᱱᱟ᱾ ᱟᱨ ᱚᱱᱠᱟ ᱞᱮᱠᱟᱛᱮ ᱩᱱᱤᱭᱟᱜ ᱜᱚᱡ ᱦᱚᱲᱢᱚ ᱫᱚ ᱟᱹᱰᱤ ᱟᱸᱴ ᱥᱚ ᱟᱠᱟᱱ ᱛᱟᱦᱮᱸ ᱠᱟᱱᱟ᱾ ᱛᱚᱵᱮ ᱠᱷᱟᱱ ᱩᱱᱤᱭᱟᱜ ᱜᱚᱡ ᱦᱚᱲᱢᱚ ᱚᱱᱟ ᱠᱩᱧ ᱠᱷᱚᱡ ᱨᱟᱠᱟᱵ ᱠᱟᱛᱮ ᱯᱳᱥᱴᱢᱚᱨᱴᱮᱢ ᱞᱟᱹᱜᱤᱫ ᱜᱚᱰᱰᱟ ᱠᱚ ᱠᱳᱞ ᱟᱠᱟᱫ ᱛᱟᱦᱮᱸ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱟᱵᱚ ᱟᱹᱰᱤ ᱩᱛᱟᱹᱨ ᱱᱚᱣᱟ ᱥᱚᱱᱛᱚᱨ ᱨᱮ ᱛᱟᱦᱮᱱ ᱦᱩᱭᱩᱜ ᱛᱟᱵᱚᱱᱟ ᱡᱮ ᱚᱠᱟ ᱫᱚ ᱱᱩᱭ ᱥᱩᱥᱤᱞ ᱥᱚᱨᱮᱱ ᱨᱮᱱᱟᱜ ᱚᱠᱟ ᱜᱷᱚᱴᱱᱟ ᱦᱩᱭᱮᱱ, ᱱᱩᱭ ᱫᱚ ᱢᱤᱫᱴᱮᱱ ᱧᱩ ᱢᱟᱛᱟᱞ, ᱵᱩᱞ ᱢᱟᱛᱟᱞ ᱟᱨ ᱟᱹᱰᱤ ᱟᱸᱴᱮ ᱧᱩᱭᱮᱫ ᱠᱷᱟᱹᱛᱤᱨ ᱛᱮ ᱱᱚᱝᱠᱟᱱᱟᱜ ᱜᱷᱚᱴᱱᱟ ᱜᱷᱟᱴᱟᱣ ᱠᱟᱱᱟ ᱟᱨ ᱟᱭᱟᱜ ᱥᱚᱝᱥᱟᱨ ᱦᱚᱸ ᱵᱟᱝ ᱪᱟᱞᱟᱣ ᱞᱮᱱ ᱛᱟᱭᱟ᱾ ᱛᱚᱵᱮ ᱠᱷᱟᱱ ᱟᱵᱚ ᱱᱩᱭᱟᱜ ᱠᱷᱚᱵᱚᱨ ᱞᱮᱠᱟᱛᱮ ᱟᱵᱚ ᱵᱟᱰᱟᱭ ᱡᱟᱹᱨᱩᱲ ᱠᱟᱱ ᱛᱟᱵᱚᱱᱟ ᱡᱮ ᱱᱚᱣᱟ ᱧᱩ ᱨᱮᱭᱟᱜ ᱯᱚᱨᱤᱱᱟᱢ ᱱᱚᱜᱼᱚ ᱱᱚᱝᱠᱟ ᱦᱩᱭᱩᱜ ᱠᱟᱱᱟ᱾ ᱟᱨ ᱟᱵᱚᱣᱟᱜ ᱥᱚᱢᱟᱡᱽ ᱨᱮ ᱱᱚᱣᱟ ᱧᱩ ᱟᱹᱰᱤ ᱟᱸᱴ ᱪᱚᱞᱚᱱᱛᱤ ᱠᱟᱱᱟ᱾ ᱟᱨ ᱱᱚᱝᱠᱟ ᱜᱮ ᱟᱵᱚᱨᱮᱱ ᱥᱚᱢᱟᱡᱽ ᱨᱮᱱ ᱦᱚᱲ ᱟᱹᱰᱤ ᱩᱛᱟᱹᱨ ᱠᱚ ᱧᱩᱭᱮᱫ ᱠᱟᱱᱟ᱾ ᱟᱨ ᱱᱚᱝᱠᱟ ᱧᱩ ᱠᱷᱟᱹᱛᱤᱨ ᱛᱮ ᱟᱹᱰᱤ ᱟᱹᱰᱤ ᱵᱟᱹᱲᱤᱡ ᱵᱟᱹᱲᱤᱡ ᱜᱷᱚᱴᱱᱟ ᱜᱷᱟᱴᱟᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱟᱵᱚ ᱱᱚᱣᱟ ᱱᱩᱭᱟᱜ ᱥᱩᱥᱤᱞ ᱥᱚᱨᱮᱱᱟᱜ ᱱᱚᱣᱟ ᱜᱷᱚᱴᱱᱟ ᱧᱮᱞ ᱠᱟᱛᱮ ᱟᱵᱚ ᱵᱚᱱ ᱪᱮᱫ ᱢᱟ ᱥᱮᱵᱚᱱ ᱥᱚᱱᱛᱚᱨᱚᱜ ᱢᱟ ᱡᱮ ᱱᱚᱝᱠᱟᱱ ᱜᱷᱚᱴᱱᱟ ᱠᱷᱚᱱ ᱵᱚᱱ ᱵᱟᱧᱪᱟᱜ ᱞᱟᱹᱜᱤᱫ ᱛᱮ ᱧᱩ ᱵᱚᱱ ᱠᱚᱢᱟᱣ ᱢᱟ᱾ ᱟᱨ ᱟᱵᱚ ᱥᱚᱢᱟᱡᱽ ᱨᱮ ᱵᱮᱼᱧᱩ ᱛᱮ ᱛᱟᱦᱮᱸ ᱠᱟᱛᱮ ᱟᱵᱚᱣᱟᱜ ᱱᱟᱯᱟᱭ ᱥᱚᱢᱟᱡᱽ ᱵᱚᱱ ᱥᱟᱵ ᱥᱤᱫᱷᱟᱹᱭ ᱢᱟ ᱟᱨ ᱥᱟᱶᱛᱮ ᱟᱨ ᱟᱵᱚᱣᱟᱜ ᱜᱷᱟᱨᱚᱸᱡᱽ ᱱᱚᱣᱟ ᱥᱩᱞᱩᱠ ᱰᱟᱦᱟᱨ ᱛᱮᱵᱚᱱ ᱢᱚᱦᱰᱟ ᱤᱫᱤ ᱢᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱮᱦᱮᱧᱟᱜ ᱵᱷᱤᱰᱤᱭᱳ ᱫᱚ ᱱᱚᱜᱼᱚᱭ ᱱᱤᱭᱟᱹ ᱜᱮ ᱛᱟᱦᱮᱸ ᱠᱟᱱᱟ᱾ ᱱᱚᱣᱟ ᱠᱷᱚᱵᱚᱨ ᱛᱟᱦᱮᱸ ᱠᱟᱱᱟ, ᱱᱚᱣᱟ ᱟᱯᱰᱮᱴ ᱟᱯᱮᱧ ᱞᱟᱹᱭᱟᱫ ᱯᱮᱭᱟᱧ, ᱵᱟᱰᱟᱭ ᱦᱚᱪᱚ ᱠᱮᱫ ᱯᱮᱭᱟ᱾ ᱥᱟᱶᱛᱮ ᱱᱚᱣᱟ ᱞᱟᱹᱜᱤᱫ ᱛᱮ ᱟᱵᱚ ᱥᱚᱱᱛᱚᱨᱚᱜ ᱦᱩᱭᱩᱜ ᱛᱟᱵᱚᱱᱟ, ᱡᱮᱢᱚᱱ ᱱᱚᱣᱟ ᱱᱚᱝᱠᱟᱱᱟᱜ ᱜᱷᱚᱴᱱᱟ ᱠᱷᱚᱱ ᱵᱚᱱ ᱵᱟᱧᱪᱟᱣ ᱫᱟᱲᱮᱭᱟᱜ ᱢᱟ᱾ ᱛᱚᱵᱮ ᱠᱷᱟᱱ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱟ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱟᱨᱦᱚᱸ ᱱᱚᱝᱠᱟᱱᱟᱜ ᱟᱯᱰᱮᱴ ᱞᱟᱹᱭᱛᱮ, ᱱᱚᱝᱠᱟᱱ ᱵᱷᱤᱰᱤᱭᱳ ᱞᱟᱹᱭ ᱛᱮᱜᱮ ᱟᱨᱦᱚᱸ ᱞᱟᱦᱟ ᱵᱷᱤᱰᱤᱭᱳ ᱨᱮ ᱟᱨᱦᱚᱸ ᱱᱚᱝᱠᱟ ᱜᱮᱵᱚᱱ ᱧᱟᱯᱟᱢᱟ᱾ ᱢᱟ ᱛᱮᱦᱮᱧ ᱫᱚ ᱱᱮᱰᱮ ᱦᱟᱹᱨᱤᱡ ᱜᱮ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾